ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱟᱵᱚᱨᱮᱱ ᱥᱟᱱᱛᱷᱟᱞᱤ ᱨᱮᱱ ᱢᱟᱨᱟᱝ ᱴᱨᱮᱰᱤᱥᱚᱱᱟᱞ ᱥᱤᱝᱜᱟᱨ ᱵᱷᱤ ᱮᱱ ᱦᱟᱸᱥᱫᱟᱜ ᱪᱤᱠᱟ ᱠᱟᱛᱮ ᱜᱚᱡ ᱮᱱᱟᱭ᱾ ᱟᱨ ᱠᱚᱞᱯᱚᱱᱟ ᱦᱟᱸᱥᱫᱟᱜ ᱪᱮᱫ ᱱᱩᱭ ᱨᱮᱱ ᱣᱟᱭᱤᱯᱷ ᱮ ᱛᱟᱦᱮᱸ ᱞᱮᱱᱟ ᱥᱮ ᱵᱟᱝ, ᱚᱱᱟ ᱦᱚᱸ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱱᱩᱠᱤᱱ ᱟᱜᱟᱨ ᱦᱟᱥᱵᱮᱱᱰ ᱣᱟᱭᱤᱯᱷ ᱠᱤᱱ ᱛᱟᱦᱮᱸ ᱞᱮᱱᱟ ᱛᱚ ᱪᱮᱫ ᱱᱩᱠᱤᱱ ᱨᱮᱱ ᱠᱚᱭ ᱜᱤᱫᱽᱨᱟᱹ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱵᱷᱤ ᱮᱱ ᱦᱟᱸᱥᱫᱟᱜ ᱫᱚ ᱠᱚᱭ ᱵᱤᱢᱟᱨᱤ ᱛᱮ ᱵᱟᱭ ᱜᱚᱡ ᱞᱮᱱᱟ, ᱱᱩᱭ ᱫᱚ ᱯᱷᱟᱸᱥᱤ ᱞᱟᱜᱟᱣ ᱠᱟᱛᱮ ᱟᱡ ᱛᱮᱜᱮ ᱥᱩᱥᱟᱭᱤᱰ ᱠᱮᱫᱟ, ᱢᱚᱛᱞᱚᱵ ᱟᱛᱢᱚᱦᱟᱛᱭᱟ ᱠᱮᱫᱟᱭ᱾ ᱟᱵ ᱪᱮᱫ ᱨᱤᱡᱚᱱ ᱱᱚᱣᱟ ᱠᱤ ᱯᱤᱪᱷᱮ ᱦᱩᱭ ᱫᱟᱲᱮᱭᱟᱜᱼᱟ, ᱚᱱᱟ ᱫᱚ ᱱᱚᱣᱟ ᱵᱷᱤᱰᱤᱭᱳ ᱨᱮᱜᱮ ᱦᱟᱸᱜ ᱥᱟᱭᱮᱫ ᱵᱚᱱ ᱵᱟᱲᱟᱭᱟ᱾ ᱛᱚ ᱱᱚᱣᱟ ᱵᱷᱤᱰᱤᱭᱳ ᱞᱟᱦᱟ ᱥᱮᱫ ᱵᱚᱱ ᱧᱮᱞ ᱞᱮᱜᱮ᱾ ᱟᱨ ᱫᱚᱥᱟᱨ ᱠᱟᱛᱷᱟ ᱦᱩᱭᱩᱜ ᱠᱟᱱᱟ ᱠᱤ ᱠᱚᱞᱯᱚᱱᱟ ᱦᱟᱸᱥᱫᱟᱜ ᱫᱚ ᱱᱩᱭ ᱨᱮᱱ ᱣᱟᱭᱤᱯᱷ ᱜᱮ ᱛᱟᱦᱮᱸ ᱞᱮᱱᱟᱭ, ᱞᱮᱠᱤᱱ 15 ᱥᱟᱞ ᱠᱷᱚᱱ ᱱᱩᱠᱤᱱ ᱫᱚ ᱟᱞᱟᱜᱽ ᱟᱞᱟᱜᱽ ᱜᱮᱠᱤᱱ ᱛᱟᱦᱮᱱ ᱠᱟᱱ ᱛᱟᱦᱮᱱᱟ᱾ ᱛᱮᱥᱟᱨ ᱢᱤᱫᱴᱮᱡ ᱥᱟᱣᱟᱞ ᱡᱟᱦᱟᱸ ᱦᱤᱡᱩᱜ ᱠᱟᱱ ᱛᱟᱦᱮᱱᱟ ᱠᱤ ᱱᱩᱠᱤᱱ ᱨᱮᱱ ᱪᱮᱫ ᱜᱤᱫᱟᱹᱨ ᱯᱤᱫᱟᱹᱨ ᱢᱮᱱᱟᱜ ᱠᱚᱣᱟ, ᱛᱚ ᱢᱤᱫᱴᱮᱡ ᱜᱤᱫᱽᱨᱟᱹ ᱢᱮᱱᱟᱭᱟ ᱡᱟᱦᱟᱸᱭ ᱧᱩᱛᱩᱢ ᱫᱚ ᱦᱩᱭᱩᱜ ᱠᱟᱱᱟ ᱛᱟᱨᱟᱥ ᱦᱟᱸᱥᱫᱟᱜ᱾ ᱟᱵ ᱛᱟᱨᱟᱥ ᱦᱟᱸᱥᱫᱟᱜ ᱦᱚᱸ ᱢᱤᱫᱴᱮᱡ ᱥᱤᱝᱜᱟᱨ ᱠᱟᱱ ᱜᱮᱭᱟ, ᱩᱱᱤ ᱦᱚᱸ ᱥᱮᱨᱮᱧ ᱵᱟᱲᱟᱭ ᱛᱟᱦᱮᱱ ᱜᱮᱭᱟ᱾ ᱟᱵ ᱦᱩᱭᱩᱜ ᱠᱟᱱᱟ ᱠᱤ ᱵᱷᱤ ᱮᱱ ᱦᱟᱸᱥᱫᱟᱜ ᱩᱱ ᱢᱟᱨᱟᱝ ᱴᱨᱮᱰᱤᱥᱚᱱᱟᱞ ᱥᱤᱝᱜᱟᱨ ᱦᱩᱭ ᱠᱟᱛᱮ ᱱᱚᱝᱠᱟᱱᱟᱜ ᱠᱟᱫᱟᱢ ᱪᱮᱠᱟᱭ ᱩᱴᱷᱟᱹᱣ ᱠᱮᱫᱟ? ᱛᱚ ᱢᱤᱫᱴᱮᱡ ᱨᱤᱡᱚᱱ ᱦᱩᱭ ᱫᱟᱲᱮᱭᱟᱜᱼᱟ, ᱪᱮᱫᱟᱜ ᱥᱮ 15 ᱥᱟᱞ ᱞᱟᱦᱟ ᱠᱷᱚᱱ ᱱᱩᱠᱤᱱ ᱫᱚ ᱟᱞᱟᱜᱽ ᱟᱞᱟᱜᱽ ᱠᱤᱱ ᱛᱟᱦᱮᱱ ᱠᱟᱱ ᱛᱟᱦᱮᱱᱟ᱾ ᱟᱨ ᱩᱱᱠᱩ ᱨᱮᱱ ᱚᱲᱟᱜ ᱦᱚᱲ, ᱭᱟᱱᱤ ᱵᱷᱤ ᱮᱱ ᱦᱟᱸᱥᱫᱟᱜ ᱨᱮᱱ ᱚᱲᱟᱜ ᱦᱚᱲ ᱠᱚ ᱢᱮᱱᱮᱫ ᱛᱟᱦᱮᱱᱟ ᱠᱤ ᱡᱟᱵ ᱠᱷᱚᱱ ᱱᱩᱠᱤᱱ ᱟᱞᱟᱜᱽ ᱟᱞᱟᱜᱽ ᱠᱤᱱ ᱛᱟᱦᱮᱱ ᱠᱟᱱ ᱛᱟᱦᱮᱱᱟ, ᱛᱟᱵ ᱠᱷᱚᱱ ᱜᱮ ᱱᱩᱭ ᱫᱚ ᱠᱟᱯᱷᱤ ᱡᱟᱫᱟ ᱦᱟᱺᱰᱤ ᱠᱚ ᱧᱩᱭ ᱥᱴᱟᱨᱴ ᱠᱮᱫᱟ ᱟᱨ ᱟᱞᱟᱜᱽ ᱛᱷᱟᱞᱟᱜᱽ ᱡᱟᱦᱟᱸ ᱢᱟᱱ ᱛᱟᱦᱟᱸ ᱛᱟᱦᱮᱱ ᱠᱟᱱ ᱛᱟᱦᱮᱱᱟ᱾ ᱚᱲᱟᱜ ᱨᱮᱱ ᱦᱚᱲ ᱦᱚᱸ ᱩᱱᱟᱹᱜ ᱡᱟᱫᱟ ᱵᱟᱠᱚ ᱠᱩᱞᱤᱭᱮ ᱠᱟᱱ ᱛᱟᱦᱮᱱᱟ, ᱪᱮᱫᱟᱜ ᱥᱮ ᱩᱱᱤ ᱫᱚ ᱢᱤᱫᱴᱮᱡ ᱥᱤᱝᱜᱟᱨ ᱮ ᱛᱟᱦᱮᱸ ᱞᱮᱱᱟ, ᱥᱴᱮᱡᱽ ᱥᱳ ᱠᱚᱨᱮ ᱦᱟᱸᱰᱮ ᱱᱟᱰᱮ ᱪᱟᱞᱟᱜ ᱠᱟᱱ ᱛᱟᱦᱮᱱᱟ, ᱠᱟᱵᱷᱤ ᱞᱮᱴ ᱱᱟᱭᱤᱴ ᱚᱲᱟᱜ ᱮ ᱦᱤᱡᱩᱜ ᱠᱟᱱ ᱛᱟᱦᱮᱱᱟ᱾ ᱚᱱᱠᱟ ᱜᱮ ᱦᱩᱭᱱᱟ, ᱩᱱ ᱦᱤᱞᱳᱜ ᱦᱚᱸ ᱚᱲᱟᱜ ᱮ ᱦᱮᱡ ᱮᱱᱟ, ᱟᱡ ᱴᱷᱮᱡ ᱜᱮ ᱯᱟᱹᱧᱪᱤ ᱠᱚ ᱞᱟᱹᱭᱫᱟ ᱚᱱᱟ ᱛᱟᱦᱮᱸ ᱠᱟᱱᱟ, ᱟᱨ ᱠᱚᱴᱷᱟ ᱨᱮ ᱯᱷᱟᱹᱥᱤ ᱠᱟᱛᱮ ᱜᱚᱡ ᱮᱱᱟᱭ᱾ ᱟᱵ ᱱᱚᱣᱟ ᱨᱤᱡᱚᱱ ᱪᱮᱫ ᱦᱩᱭ ᱫᱟᱲᱮᱭᱟᱜᱼᱟ? ᱛᱚ ᱱᱚᱣᱟ ᱨᱤᱡᱚᱱ ᱢᱤᱫᱴᱮᱡ ᱦᱩᱭ ᱫᱟᱲᱮᱭᱟᱜᱼᱟ ᱠᱤ ᱩᱱᱠᱤᱱ ᱫᱚ ᱟᱞᱟᱜᱽ ᱛᱷᱟᱞᱟᱜᱽ ᱠᱤᱱ ᱛᱟᱦᱮᱱ ᱠᱟᱱ ᱛᱟᱦᱮᱱᱟ 15 ᱥᱟᱞ ᱠᱷᱚᱱ, ᱟᱨ ᱚᱱᱟ ᱣᱟᱡᱟ ᱛᱮ ᱥᱟᱭᱟᱫ ᱰᱤᱯᱨᱮᱥᱚᱱ ᱨᱮ ᱪᱟᱞᱟᱣ ᱮᱱᱟᱭ, ᱟᱨ ᱰᱤᱯᱨᱮᱥᱚᱱ ᱪᱟᱞᱟᱣ ᱠᱟᱛᱮ ᱜᱮ ᱱᱩᱱ ᱢᱟᱨᱟᱝ ᱠᱟᱫᱟᱢ ᱫᱚ ᱩᱴᱷᱟᱹᱣ ᱠᱮᱫᱟ, ᱡᱟᱦᱟᱸ ᱫᱚ ᱟᱵᱚᱣᱟᱜ ᱞᱟᱭᱤᱯᱷ ᱨᱮᱱᱟᱜ ᱞᱟᱥᱴ ᱥᱴᱮᱡᱽ ᱵᱚᱱ ᱢᱮᱱ ᱫᱟᱲᱮᱭᱟᱜᱼᱟ᱾ ᱞᱟᱭᱤᱯᱷ ᱛᱤᱱᱟᱹᱜ ᱠᱤᱢᱛᱤ ᱢᱮᱱᱟᱜᱼᱟ, ᱚᱱᱟ ᱠᱤᱢᱛᱤ ᱞᱟᱭᱤᱯᱷ ᱟᱡ ᱢᱚᱛᱞᱚᱵ 1 ᱠᱷᱚᱱ ᱢᱚᱛᱞᱚᱵ 5 ᱢᱤᱱᱤᱴ ᱠᱮ ᱟᱱᱫᱟᱨ ᱨᱮ ᱠᱷᱟᱛᱟᱢ ᱠᱮᱫ ᱛᱟᱭᱟ᱾ ᱚᱱᱟ ᱠᱤ ᱯᱤᱪᱷᱮ ᱫᱚ ᱢᱤᱫᱴᱮᱡ ᱰᱤᱯᱨᱮᱥᱚᱱ ᱜᱮ ᱦᱩᱭ ᱫᱟᱲᱮᱭᱟᱜᱼᱟ, ᱡᱟᱦᱟᱸ ᱛᱟᱠ ᱤᱧ ᱥᱚᱪ ᱫᱟᱲᱮᱭᱟᱜ ᱠᱟᱱᱟ᱾ ᱵᱟᱠᱤ ᱟᱯᱮᱭᱟᱜ ᱪᱮᱫ ᱚᱯᱤᱱᱤᱭᱚᱱ ᱢᱮᱱᱟᱜᱼᱟ, ᱠᱚᱢᱮᱱᱴ ᱥᱮᱠᱥᱚᱱ ᱨᱮ ᱡᱟᱹᱨᱩᱲ ᱠᱚᱢᱮᱱᱴ ᱠᱟᱛᱮ ᱯᱮ ᱞᱟᱹᱭ ᱛᱟᱵᱚᱱᱟ, ᱟᱨ ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱯᱮ ᱥᱟᱵᱥᱠᱨᱟᱭᱤᱵ ᱠᱟᱛᱟ ᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱯᱮ ᱡᱚᱛᱚ ᱦᱚᱲᱟᱜ ᱟᱹᱰᱤ ᱟᱹᱰᱤ ᱥᱟᱨᱦᱟᱣ᱾